ᱟᱹᱛᱩ ᱥᱠᱩᱞ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱮᱦᱮᱧ ᱫᱚᱵᱚᱱ ᱪᱮᱫᱚᱜᱼᱟ ᱵᱟᱨᱟᱵᱟᱨᱤ ᱟᱹᱲᱟᱹ ᱠᱚ᱾ ᱤᱝᱞᱤᱥ ᱛᱮᱫᱚ ᱵᱟᱨᱟᱵᱟᱨᱤ ᱟᱹᱲᱟᱹ ᱠᱚ ᱢᱮᱛᱟᱜ ᱠᱟᱱᱟ ᱥᱤᱱᱳᱱᱤᱢ᱾ ᱟᱨ ᱱᱚᱣᱟ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ ᱟᱨ ᱵᱮᱞ ᱟᱭᱠᱚᱱ ᱱᱳᱴᱤᱯᱷᱤᱠᱮᱥᱚᱱ ᱦᱚᱸ ᱚᱱ ᱛᱚᱨᱟ ᱠᱟᱜ ᱯᱮ᱾ ᱤᱱᱟᱹᱠᱷᱟᱱ ᱥᱟᱱᱟᱢ ᱠᱷᱚᱱ ᱢᱟᱲᱟᱝ ᱛᱮ ᱱᱚᱝᱠᱟᱱ ᱵᱷᱤᱰᱤᱭᱳ ᱟᱯᱮ ᱴᱷᱮᱱ ᱥᱮᱴᱮᱨᱚᱜᱼᱟ᱾ ᱪᱚᱞᱚ ᱛᱚᱵᱮ ᱞᱟᱦᱟ ᱥᱮᱱ ᱵᱚᱱ ᱮᱛᱚᱦᱚᱵ ᱞᱮᱜᱮ᱾ ᱟᱹᱠᱤᱞ᱾ ᱟᱹᱠᱤᱞ ᱟᱹᱲᱟᱹ ᱨᱮᱭᱟᱜ ᱵᱟᱨᱟᱵᱟᱨᱤ ᱟᱹᱲᱟᱹ ᱠᱚᱫᱚ ᱦᱩᱭᱩᱜ ᱠᱟᱱᱟ ᱵᱩᱫᱽᱫᱷᱤ, ᱜᱮᱭᱟᱱ, ᱥᱮᱭᱟᱱ, ᱥᱮᱪᱮᱫ, ᱦᱟᱛᱟᱝ, ᱫᱷᱤ᱾ ᱟᱹᱠᱩᱛ᱾ ᱟᱹᱠᱩᱛ ᱟᱹᱲᱟᱹ ᱨᱮᱭᱟᱜ ᱵᱟᱨᱟᱵᱟᱨᱤ ᱟᱹᱲᱟᱹ ᱫᱚ ᱦᱩᱭᱩᱜ ᱠᱟᱱᱟ ᱠᱟᱹᱦᱤᱥ, ᱫᱩᱠ, ᱦᱟᱨᱠᱮᱛ, ᱮᱠᱞᱟ᱾ ᱵᱟ᱾ ᱵᱟ ᱟᱹᱲᱟᱹ ᱨᱮᱭᱟᱜ ᱵᱟᱨᱟᱵᱟᱨᱤ ᱟᱹᱲᱟᱹ ᱠᱚᱫᱚ ᱦᱩᱭᱩᱜ ᱠᱟᱱᱟ ᱵᱟᱵᱟ, ᱟᱯᱩᱧ, ᱟᱯᱟᱛ, ᱡᱟᱱᱟᱢ ᱫᱟᱛᱟ᱾ ᱜᱩᱨᱩ᱾ ᱜᱩᱨᱩ ᱟᱹᱲᱟᱹ ᱨᱮᱭᱟᱜ ᱵᱟᱨᱟᱵᱟᱨᱤ ᱟᱹᱲᱟᱹ ᱠᱚᱫᱚ ᱦᱩᱭᱩᱜ ᱠᱟᱱᱟ ᱜᱩᱨᱩ ᱵᱟᱵᱟ, ᱢᱟᱪᱮᱛ, ᱫᱤᱥᱟᱹ ᱩᱫᱩᱜᱤᱡ, ᱜᱮᱭᱟᱱ ᱪᱟᱪᱟᱞᱤᱡ᱾ ᱚᱠᱛᱚ᱾ ᱚᱠᱛᱚ ᱟᱹᱲᱟᱹ ᱨᱮᱭᱟᱜ ᱵᱟᱨᱟᱵᱟᱨᱤ ᱟᱹᱲᱟᱹ ᱠᱚᱫᱚ ᱦᱩᱭᱩᱜ ᱠᱟᱱᱟ ᱥᱚᱢᱚᱭ, ᱵᱮᱲᱟ, ᱵᱮᱨ, ᱛᱟᱠ, ᱥᱩᱡᱳᱜᱽ, ᱚᱠᱛᱮ᱾ ᱚᱛ᱾ ᱚᱛ ᱟᱹᱲᱟᱹ ᱨᱮᱭᱟᱜ ᱵᱟᱨᱟᱵᱟᱨᱤ ᱟᱹᱲᱟᱹ ᱠᱚᱫᱚ ᱦᱩᱭᱩᱜ ᱠᱟᱱᱟ ᱦᱟᱥᱟ, ᱫᱷᱟᱹᱨᱛᱤ, ᱡᱟᱭᱜᱟ, ᱚᱛᱮᱛ, ᱫᱷᱩᱲᱤ ᱫᱷᱟᱹᱨᱛᱤ᱾ ᱡᱟᱶᱟᱭ᱾ ᱡᱟᱶᱟᱭ ᱟᱹᱲᱟᱹ ᱨᱮᱭᱟᱜ ᱵᱟᱨᱟᱵᱟᱨᱤ ᱟᱹᱲᱟᱹ ᱠᱚᱫᱚ ᱦᱩᱭᱩᱜ ᱠᱟᱱᱟ ᱡᱤᱛᱟᱹ, ᱪᱷᱟᱛᱟ ᱫᱟᱨᱮ, ᱡᱤᱣᱤ ᱡᱩᱨᱤ᱾ ᱤᱫᱩ᱾ ᱤᱫᱩ ᱟᱹᱲᱟᱹ ᱨᱮᱭᱟᱜ ᱵᱟᱨᱟᱵᱟᱨᱤ ᱟᱹᱲᱟᱹ ᱠᱚᱫᱚ ᱦᱩᱭᱩᱜ ᱠᱟᱱᱟ ᱦᱮᱸᱪᱚ, ᱦᱮᱸᱪᱚᱝ, ᱩᱠᱩᱨ, ᱵᱟᱝ ᱵᱟᱰᱟᱭ᱾ ᱟᱸᱴ᱾ ᱟᱸᱴ ᱟᱹᱲᱟᱹ ᱨᱮᱭᱟᱜ ᱵᱟᱨᱟᱵᱟᱨᱤ ᱟᱹᱲᱟᱹ ᱠᱚᱫᱚ ᱦᱩᱭᱩᱜ ᱠᱟᱱᱟ ᱦᱟᱨᱠᱮᱛ, ᱟᱸᱰᱨᱟ, ᱢᱩᱥᱠᱤᱞ, ᱟᱱᱟᱴ, ᱵᱟᱝ ᱟᱞᱜᱟ᱾ ᱞᱩᱜᱽᱲᱤ᱾ ᱞᱩᱜᱽᱲᱤ ᱟᱹᱲᱟᱹ ᱨᱮᱭᱟᱜ ᱵᱟᱨᱟᱵᱟᱨᱤ ᱟᱹᱲᱟᱹ ᱫᱚ ᱦᱩᱭᱩᱜ ᱠᱟᱱᱟ ᱠᱤᱪᱨᱤᱡ, ᱜᱮᱸᱫᱟᱜ᱾ ᱚᱲᱟᱜ᱾ ᱚᱲᱟᱜ ᱟᱹᱲᱟᱹ ᱨᱮᱭᱟᱜ ᱵᱟᱨᱟᱵᱟᱨᱤ ᱟᱹᱲᱟᱹ ᱫᱚ ᱦᱩᱭᱩᱜ ᱠᱟᱱᱟ ᱰᱮᱨᱟ, ᱵᱟᱠᱷᱩᱞ, ᱵᱟᱥᱟ, ᱠᱩᱢᱵᱟᱹ, ᱛᱩᱠᱟᱹ᱾ ᱠᱟᱡᱟᱠ᱾ ᱠᱟᱡᱟᱠ ᱟᱹᱲᱟᱹ ᱨᱮᱭᱟᱜ ᱵᱟᱨᱟᱵᱟᱨᱤ ᱟᱹᱲᱟᱹ ᱠᱚᱫᱚ ᱦᱩᱭᱩᱜ ᱠᱟᱱᱟ ᱥᱚᱠᱛᱚ, ᱵᱟᱹᱲᱛᱤ, ᱰᱷᱮᱨ, ᱫᱚᱢᱮ, ᱟᱹᱰᱤ ᱡᱳᱨ᱾